ᱪᱷᱟᱹᱴᱭᱟᱹᱨ ᱨᱮᱫᱚ ᱢᱟᱨᱟᱝ ᱵᱩᱨᱩ ᱴᱷᱮᱱ ᱜᱤᱫᱽᱨᱟᱹ ᱵᱟᱭ ᱥᱩᱯᱨᱩᱫᱚᱜᱼᱟ᱾ 9 ᱪᱟᱸᱫᱳ ᱨᱮ ᱜᱤᱫᱽᱨᱟᱹᱭ ᱪᱟᱪᱚ ᱞᱮᱱᱠᱷᱟᱱ ᱫᱚ ᱱᱩᱭ ᱫᱚ ᱪᱟᱪᱚ ᱪᱷᱟᱹᱴᱭᱟᱹᱨ ᱧᱩᱛᱩᱢ ᱛᱮ ᱫᱷᱚᱨᱚᱢ ᱨᱮ ᱥᱩᱯᱨᱩᱫ ᱦᱩᱭᱩᱜᱼᱟ᱾ ᱛᱟᱦᱞᱮ ᱪᱷᱟᱹᱴᱭᱟᱹᱨ ᱨᱮᱫᱚ ᱫᱷᱚᱨᱚᱢᱮ ᱞᱟᱦᱟᱜᱼᱟ᱾ ᱫᱷᱚᱨᱚᱢᱟᱜ ᱠᱷᱚᱸᱰ ᱡᱩᱫᱤ ᱡᱟᱦᱮᱨ ᱨᱮ ᱵᱟᱝ ᱛᱟᱦᱮᱱᱟ, ᱛᱟᱦᱞᱮ ᱩᱱᱤ ᱫᱚ ᱚᱠᱟᱛᱮ ᱪᱟᱞᱟᱜᱼᱟᱭ? ᱫᱷᱚᱨᱚᱢᱟᱜ ᱡᱟᱦᱟᱸ ᱨᱩᱯ ᱦᱩᱭᱩᱜ ᱠᱟᱱᱟ ᱞᱩᱝᱛᱤ ᱨᱩᱯ ᱨᱮ, ᱢᱟᱨᱟᱝ ᱵᱩᱨᱩ ᱨᱩᱯ ᱨᱮ ᱡᱟᱶᱟᱭ ᱠᱚᱲᱟ, ᱡᱟᱦᱮᱨ ᱮᱨᱟ ᱨᱩᱯ ᱨᱮ ᱵᱟᱹᱦᱩ ᱠᱩᱲᱤ, ᱞᱩᱝᱛᱤ ᱨᱩᱯ ᱨᱮ ᱫᱷᱚᱨᱚᱢ, ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱱᱩᱠᱩ ᱢᱩᱞ ᱨᱩᱯ ᱨᱮ ᱢᱚᱬᱮ ᱠᱚ ᱛᱩᱨᱩᱭ ᱠᱚ᱾ ᱱᱚᱜᱼᱚᱭ ᱛᱚ ᱵᱤᱫᱷᱟᱱ᱾ ᱟᱵᱚᱨᱮᱱ ᱡᱟᱦᱟᱸ ᱪᱷᱟᱹᱴᱭᱟᱹᱨ ᱨᱮ ᱜᱤᱫᱽᱨᱟᱹ ᱥᱩᱯᱨᱩᱫᱚᱜ ᱫᱚ ᱫᱟᱜ ᱛᱮ ᱥᱩᱯᱨᱩᱫᱚᱜᱼᱟ᱾ ᱯᱳᱭᱞᱳ ᱫᱷᱚᱨᱚᱢ ᱨᱮ ᱮᱢᱟ ᱦᱩᱭᱩᱜᱼᱟ ᱡᱮ ᱡᱚᱦᱟᱨ ᱜᱚᱸᱥᱟᱭ ᱫᱷᱚᱨᱚᱢ, ᱱᱚᱜᱼᱚᱭ ᱛᱮᱦᱮᱧ ᱯᱷᱟᱞᱱᱟᱱ ᱦᱚᱯᱚᱱᱟᱜ ᱪᱟᱪᱚ ᱪᱷᱟᱹᱴᱭᱟᱹᱨ ᱧᱩᱛᱩᱢ ᱛᱮ ᱥᱩᱡ ᱫᱟᱜ ᱰᱟᱹᱰᱤ ᱫᱟᱜ ᱞᱮ ᱮᱢᱟᱢ ᱠᱟᱱᱟ, ᱱᱚᱣᱟ ᱛᱮᱜᱮ ᱟᱛᱟᱝ ᱠᱟᱭ ᱛᱮᱞᱟ ᱠᱟᱭ ᱢᱮ, ᱫᱷᱚᱨᱚᱢ ᱨᱮ ᱟᱛᱟᱝ ᱛᱮᱞᱟᱭᱮᱢ, ᱥᱟᱹᱨᱤ ᱫᱷᱚᱨᱚᱢ ᱨᱮ ᱟᱹᱭᱩᱨ ᱠᱟᱭ ᱥᱩᱛᱩᱜ᱾ ᱢᱤᱫᱴᱟᱝ ᱜᱤᱫᱽᱨᱟᱹ ᱵᱟᱭ ᱪᱷᱟᱹᱴᱭᱟᱹᱨ ᱞᱮᱱᱠᱷᱟᱱ ᱫᱚ ᱱᱩᱭ ᱫᱚ ᱵᱚᱸᱜᱟ ᱥᱳᱲᱮ ᱵᱟᱭ ᱡᱚᱢ ᱧᱟᱢᱟ, ᱵᱚᱸᱜᱟᱱᱟ ᱵᱚᱦᱚᱜ ᱥᱳᱲᱮ ᱵᱟᱭ ᱧᱟᱢᱟ᱾ ᱨᱤᱱ ᱪᱷᱟᱹᱴᱭᱟᱹᱨ ᱛᱮ ᱜᱤᱫᱽᱨᱟᱹ ᱵᱟᱹᱦᱩ ᱵᱟᱭ ᱜᱟᱱᱚᱜᱼᱟ᱾ ᱠᱩᱲᱤ ᱜᱤᱫᱽᱨᱟᱹ ᱠᱚᱲᱟ ᱜᱤᱫᱽᱨᱟᱹ ᱪᱷᱟᱹᱴᱭᱟᱹᱨ ᱦᱩᱭᱩᱜᱼᱟ, ᱛᱚᱵᱮ ᱮᱱᱟᱝ ᱩᱱᱤ ᱫᱟᱹᱲᱩᱣᱟᱹ ᱪᱮᱛᱟᱱ ᱨᱮ ᱫᱮᱡ ᱫᱟᱲᱮᱭᱟᱜᱼᱟ, ᱥᱟᱫᱚᱢ ᱪᱮᱛᱟᱱ ᱨᱮ ᱫᱮᱡ ᱫᱟᱲᱮᱭᱟᱜᱼᱟ, ᱢᱟᱱᱮ ᱜᱷᱚᱲᱟ ᱫᱟᱲᱮᱭᱟᱜᱼᱟ, ᱵᱟᱯᱞᱟ ᱥᱮᱱ ᱫᱟᱲᱮᱭᱟᱜᱼᱟ᱾ ᱵᱤᱱ ᱪᱷᱟᱹᱴᱭᱟᱹᱨ ᱛᱮ ᱦᱚᱲᱮ ᱜᱚᱡ ᱮᱱ ᱠᱷᱟᱱ, ᱵᱚᱸᱜᱟ ᱵᱩᱨᱩᱭᱮᱱ ᱠᱷᱟᱱ ᱫᱚ ᱱᱩᱭᱟᱜ ᱡᱮᱞᱮᱧ ᱰᱟᱦᱟᱨ ᱛᱟᱲᱟᱢ, ᱱᱩᱭᱟᱜ ᱢᱟᱲ ᱜᱷᱟᱹᱴᱤ ᱨᱮᱱᱟᱜ ᱡᱟᱝ ᱵᱟᱦᱟ ᱵᱳᱦᱮᱞ ᱵᱟᱝ ᱦᱩᱭᱩᱜᱼᱟ᱾ ᱜᱤᱫᱽᱨᱟᱹ ᱡᱚᱠᱷᱚᱱ ᱜᱮ ᱪᱟᱪᱚᱭᱮᱱᱟᱭ, ᱡᱚᱢᱮ ᱥᱮᱬᱟᱭᱟ᱾ ᱩᱱᱜᱮ ᱪᱷᱟᱹᱴᱭᱟᱹᱨ ᱠᱟᱛᱮ ᱪᱷᱟᱹᱴᱭᱟᱹᱨ ᱨᱮᱱᱟᱜ ᱤᱛᱟᱹᱫ ᱫᱟᱠᱟ, ᱵᱚᱸᱜᱟ ᱴᱷᱮᱱ ᱮᱢ ᱥᱩᱛᱩᱜ ᱟᱠᱟᱱ ᱛᱚᱣᱟ ᱫᱟᱠᱟ, ᱵᱷᱤᱛᱟᱹᱨ ᱨᱮ ᱦᱟᱯᱲᱟᱢ ᱠᱷᱚᱱ ᱮᱢ ᱛᱚᱣᱟ ᱫᱟᱠᱟ ᱱᱩᱭ ᱡᱚᱢ ᱢᱮ᱾ ᱫᱤᱠᱩ ᱞᱮᱠᱟ ᱢᱟᱢᱚ ᱛᱮᱫ ᱟᱹᱭᱴᱷᱟᱹᱭᱟ, ᱚᱱᱟ ᱥᱤᱥᱴᱮᱢ ᱫᱚ ᱟᱵᱚᱣᱟᱜ ᱫᱚ ᱵᱟᱝ ᱠᱟᱱᱟ᱾ ᱟᱵᱚ ᱫᱚ ᱵᱚᱸᱜᱟ ᱤᱛᱟᱹᱫ ᱡᱚᱢ ᱞᱟᱹᱜᱤᱫ ᱜᱮ ᱴᱷᱟᱹᱠᱩᱨᱮ ᱥᱤᱨᱡᱚᱱ ᱟᱠᱟᱫ ᱵᱚᱱᱟ᱾ ᱦᱟᱺᱰᱤ ᱫᱚ ᱩᱱ ᱨᱮᱜᱮ ᱵᱚᱱ ᱞᱟᱜᱟᱣᱟ ᱡᱚᱠᱷᱚᱱ ᱟᱵᱚ ᱵᱚ ᱡᱟᱶᱟᱭ ᱵᱚᱱ ᱯᱟᱹᱲᱦᱟᱹ ᱛᱟᱭᱟ ᱯᱟᱛᱲᱟ ᱪᱮᱛᱟᱱ ᱨᱮ, ᱥᱟᱢᱰᱟ ᱡᱚᱠᱷᱚᱱ ᱛᱚᱞᱚᱜᱼᱟ, ᱚᱸᱰᱮ ᱡᱟᱶᱟᱭ ᱯᱟᱹᱲᱦᱟᱹ ᱛᱟᱨᱮ ᱦᱟᱯᱲᱟᱢ ᱠᱚ ᱧᱩᱛᱩᱢ ᱛᱮ ᱦᱟᱺᱰᱤ ᱵᱚᱱ ᱪᱚᱰᱚᱨᱟ, ᱢᱟᱨᱟᱝ ᱵᱩᱨᱩ ᱟᱨ ᱦᱟᱯᱲᱟᱢ ᱠᱚ᱾ ᱪᱮᱫ ᱵᱚᱱ ᱞᱟᱹᱭᱟ? ᱡᱮ ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱤᱧ ᱨᱮᱱ ᱦᱚᱯᱚᱱ ᱮᱨᱟ ᱜᱚᱝ ᱠᱮᱫᱮᱭᱟᱹᱧ, ᱡᱟᱶᱟᱭ ᱜᱚᱢᱠᱮ ᱟᱯᱮ ᱛᱟᱞᱟᱨᱤᱧ ᱢᱮᱨᱚᱢ ᱠᱩᱴᱟᱹᱢ ᱠᱟᱛᱮᱧ ᱵᱚᱸᱜᱟ ᱛᱟᱞᱟᱭᱮ ᱠᱟᱱᱟ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱠᱟᱛᱷᱟ ᱦᱩᱭᱩᱜ ᱠᱟᱱᱟ, ᱟᱵᱚ ᱯᱟᱹᱣᱨᱟᱹ ᱫᱚ ᱟᱵᱚᱣᱟᱜ ᱫᱚ ᱥᱚᱢᱟᱡᱽ ᱨᱮᱱᱟᱜ, ᱫᱷᱚᱨᱚᱢ ᱨᱮᱱᱟᱜ ᱵᱟᱝ ᱠᱟᱱᱟ᱾ ᱫᱟᱭᱟ ᱠᱟᱛᱮ ᱪᱩᱣᱟᱹ ᱯᱟᱹᱣᱨᱟᱹ ᱪᱩᱣᱟᱹ ᱠᱟᱛᱮ ᱥᱚᱝᱥᱟᱨ ᱟᱞᱚᱯᱮ ᱪᱟᱞᱟᱣ ᱛᱟᱵᱚᱱᱟ᱾ ᱫᱷᱚᱨᱚᱢ ᱨᱮᱱᱟᱜ ᱦᱟᱺᱰᱤ ᱯᱟᱹᱲᱦᱟᱹ ᱛᱟᱨᱮ ᱞᱟᱜᱟᱜᱼᱟ ᱟᱨ ᱵᱷᱟᱸᱰᱟᱱ ᱨᱮ ᱞᱟᱜᱟᱜᱼᱟ᱾ ᱵᱟᱯᱞᱟ ᱨᱮ ᱦᱟᱺᱰᱤ ᱟᱵᱚᱣᱟᱜ ᱵᱟᱨ ᱴᱩᱠᱩᱡ ᱞᱟᱜᱟᱜᱼᱟ᱾ ᱵᱟᱨ ᱴᱩᱠᱩᱡ ᱵᱮᱜᱚᱨ ᱡᱟᱦᱟᱸ ᱦᱟᱺᱰᱤ ᱵᱚᱱ ᱪᱟᱞᱟᱣᱮᱫ ᱫᱚ, ᱱᱚᱣᱟ ᱫᱚ ᱟᱵᱚᱣᱟᱜ ᱥᱟᱶᱛᱟ ᱨᱮᱱᱟᱜ ᱫᱚ ᱵᱟᱝ ᱠᱟᱱᱟ᱾ ᱪᱷᱟᱹᱴᱭᱟᱹᱨ ᱨᱮ ᱵᱟᱨ ᱴᱩᱠᱩᱡ ᱦᱟᱺᱰᱤ ᱞᱟᱜᱟᱜᱼᱟ, ᱡᱚᱲ ᱴᱩᱠᱩᱡ᱾ ᱢᱤᱫ ᱴᱩᱠᱩᱡ ᱫᱚ ᱛᱟᱝ ᱠᱟᱛᱮ ᱢᱟᱨᱟᱝ ᱵᱩᱨᱩ ᱮᱢᱟᱭ ᱦᱩᱭᱩᱜᱼᱟ, ᱟᱨ ᱢᱤᱫ ᱴᱩᱠᱩᱡ ᱫᱚ ᱪᱟᱞᱟ ᱠᱟᱛᱮ ᱯᱤᱞᱪᱩ ᱦᱟᱲᱟᱢ ᱯᱤᱞᱪᱩ ᱵᱩᱰᱷᱤ ᱮᱢᱟ ᱠᱤᱱ ᱦᱩᱭᱩᱜᱼᱟ᱾ ᱪᱷᱟᱹᱴᱭᱟᱹᱨ ᱨᱮᱫᱚ ᱢᱟᱨᱟᱝ ᱵᱩᱨᱩ ᱴᱷᱮᱱ ᱜᱤᱫᱽᱨᱟᱹ ᱵᱟᱭ ᱥᱩᱯᱨᱩᱫᱚᱜᱼᱟ᱾ 9 ᱪᱟᱸᱫᱳ ᱨᱮ ᱜᱤᱫᱽᱨᱟᱹᱭ ᱪᱟᱪᱚ ᱞᱮᱱᱠᱷᱟᱱ ᱫᱚ ᱱᱩᱭ ᱫᱚ ᱪᱟᱪᱚ ᱪᱷᱟᱹᱴᱭᱟᱹᱨ ᱧᱩᱛᱩᱢ ᱛᱮ ᱫᱷᱚᱨᱚᱢ ᱨᱮ ᱥᱩᱯᱨᱩᱫ ᱦᱩᱭᱩᱜᱼᱟ᱾ ᱱᱚᱣᱟ ᱫᱚ ᱢᱤᱫᱴᱟᱝ ᱫᱷᱚᱨᱚᱢ ᱫᱟᱱ ᱠᱟᱱ ᱛᱟᱵᱚᱱᱟ᱾ ᱫᱷᱚᱨᱚᱢ ᱫᱟᱱ ᱨᱮ ᱢᱤᱫᱴᱟᱝ ᱜᱤᱫᱽᱨᱟᱹ ᱵᱟᱭ ᱪᱷᱟᱹᱴᱭᱟᱹᱨ ᱞᱮᱱᱠᱷᱟᱱ ᱫᱚ ᱱᱩᱭ ᱫᱚ ᱵᱚᱸᱜᱟ ᱥᱳᱲᱮ ᱵᱟᱭ ᱡᱚᱢ ᱧᱟᱢᱟ, ᱵᱚᱸᱜᱟᱱᱟ ᱵᱚᱦᱚᱜ ᱥᱳᱲᱮ ᱵᱟᱭ ᱧᱟᱢᱟ᱾ ᱵᱤᱱ ᱪᱷᱟᱹᱴᱭᱟᱹᱨ ᱛᱮ ᱜᱤᱫᱽᱨᱟᱹ ᱵᱟᱹᱦᱩ ᱵᱟᱭ ᱜᱟᱱᱚᱜᱼᱟ᱾ ᱠᱩᱲᱤ ᱜᱤᱫᱽᱨᱟᱹ ᱠᱚᱲᱟ ᱜᱤᱫᱽᱨᱟᱹ ᱪᱷᱟᱹᱴᱭᱟᱹᱨ ᱦᱩᱭᱩᱜᱼᱟ, ᱛᱚᱵᱮ ᱮᱱᱟᱝ ᱩᱱᱤ ᱫᱟᱹᱲᱩᱣᱟᱹ ᱪᱮᱛᱟᱱ ᱨᱮ ᱫᱮᱡ ᱫᱟᱲᱮᱭᱟᱜᱼᱟ, ᱥᱟᱫᱚᱢ ᱪᱮᱛᱟᱱ ᱨᱮ ᱫᱮᱡ ᱫᱟᱲᱮᱭᱟᱜᱼᱟ, ᱢᱟᱱᱮ ᱜᱷᱚᱲᱟ ᱫᱟᱲᱮᱭᱟᱜᱼᱟ, ᱵᱟᱯᱞᱟ ᱥᱮᱱ ᱫᱟᱲᱮᱭᱟᱜᱼᱟ᱾ ᱵᱤᱱ ᱪᱷᱟᱹᱴᱭᱟᱹᱨ ᱛᱮ ᱦᱚᱲᱮ ᱜᱚᱡ ᱮᱱ ᱠᱷᱟᱱ, ᱵᱚᱸᱜᱟ ᱵᱩᱨᱩᱭᱮᱱ ᱠᱷᱟᱱ ᱫᱚ ᱱᱩᱭᱟᱜ ᱡᱮᱞᱮᱧ ᱰᱟᱦᱟᱨ ᱛᱟᱲᱟᱢ, ᱱᱩᱭᱟᱜ ᱢᱟᱲ ᱜᱷᱟᱹᱴᱤ ᱨᱮᱱᱟᱜ ᱡᱟᱝ ᱵᱟᱦᱟ ᱵᱳᱦᱮᱞ ᱵᱟᱝ ᱦᱩᱭᱩᱜᱼᱟ᱾ ᱛᱟᱦᱞᱮ ᱵᱩᱡᱽ ᱫᱟᱵᱚᱱ ᱟᱵᱚᱣᱟᱜ ᱪᱷᱟᱹᱴᱭᱟᱹᱨ, ᱪᱟᱪᱚ ᱪᱷᱟᱹᱴᱭᱟᱹᱨ ᱛᱤᱱ ᱢᱟᱨᱟᱝ ᱠᱟᱹᱢᱤ ᱠᱟᱱᱟ᱾ ᱜᱤᱫᱽᱨᱟᱹ ᱡᱚᱠᱷᱚᱱ ᱜᱮ ᱪᱟᱪᱚᱭᱮᱱᱟᱭ, ᱡᱚᱢᱮ ᱥᱮᱬᱟᱭᱟ᱾ ᱩᱱᱜᱮ ᱪᱷᱟᱹᱴᱭᱟᱹᱨ ᱠᱟᱛᱮ ᱪᱷᱟᱹᱴᱭᱟᱹᱨ ᱨᱮᱱᱟᱜ ᱤᱛᱟᱹᱫ ᱫᱟᱠᱟ, ᱵᱚᱸᱜᱟ ᱴᱷᱮᱱ ᱮᱢ ᱥᱟᱹᱛ ᱟᱠᱟᱱ ᱛᱚᱣᱟ ᱫᱟᱠᱟ, ᱵᱷᱤᱛᱟᱹᱨ ᱨᱮ ᱦᱟᱯᱲᱟᱢ ᱠᱷᱚᱱ ᱮᱱ ᱛᱚᱣᱟ ᱫᱟᱠᱟ ᱱᱩᱭ ᱡᱚᱢ ᱦᱩᱭᱩᱜᱼᱟ᱾ ᱫᱤᱠᱩ ᱞᱮᱠᱟ ᱢᱟᱢᱚ ᱛᱮᱫ ᱟᱹᱭᱴᱷᱟᱹᱭᱟ, ᱚᱱᱟ ᱥᱤᱥᱴᱮᱢ ᱫᱚ ᱟᱵᱚᱣᱟᱜ ᱫᱚ ᱵᱟᱝ ᱠᱟᱱᱟ᱾ ᱟᱵᱚ ᱫᱚ ᱵᱚᱸᱜᱟ ᱤᱛᱟᱹ ᱡᱚᱢ ᱞᱟᱹᱜᱤᱫ ᱜᱮ ᱴᱷᱟᱹᱠᱩᱨᱮ ᱥᱤᱨᱡᱚᱱ ᱟᱠᱟᱫ ᱵᱚᱱᱟ᱾ ᱛᱟᱦᱞᱮ ᱚᱱᱮ ᱚᱱᱟ ᱦᱟᱺᱰᱤ ᱡᱟᱦᱟᱸ ᱯᱤᱞᱪᱩ ᱦᱟᱲᱟᱢ ᱯᱤᱞᱪᱩ ᱵᱩᱲᱦᱤ ᱧᱩᱛᱩᱢ ᱛᱮ ᱪᱚᱰᱚᱨᱚᱜ ᱫᱚ ᱪᱟᱞᱟ ᱠᱟᱛᱮ ᱚᱱᱟ ᱫᱚ ᱟᱭᱳ ᱦᱚᱲ ᱠᱚ ᱧᱩᱭᱟ, ᱟᱨ ᱢᱟᱨᱟᱝ ᱵᱩᱨᱩ ᱧᱩᱛᱩᱢ ᱛᱮ ᱛᱟᱝ ᱠᱟᱛᱮ ᱡᱟᱦᱟᱸ ᱪᱚᱰᱚᱨᱚᱜ ᱫᱚ ᱚᱱᱟ ᱫᱚ ᱵᱟᱵᱟ ᱦᱚᱲ ᱠᱚ ᱧᱩᱭᱟ᱾ ᱟᱭᱳ ᱦᱚᱲ ᱠᱚ ᱧᱩᱭᱟ ᱢᱟᱱᱮ ᱵᱩᱰᱷᱤ ᱟᱭᱳ ᱦᱚᱲ ᱠᱚ, ᱡᱟᱦᱟᱸᱭ ᱠᱚ ᱚᱱᱟ ᱪᱷᱟᱹᱴᱭᱟᱹᱨ ᱨᱮ ᱩᱱᱤ ᱜᱤᱫᱽᱨᱟᱹ ᱠᱚᱞᱮ ᱵᱟᱞᱮ ᱦᱩᱭᱩᱜ ᱨᱮᱠᱚ ᱥᱩᱨ ᱞᱮᱱᱟ, ᱩᱱᱠᱩ ᱠᱚ ᱧᱩᱭᱟ᱾ ᱱᱚᱣᱟ ᱪᱷᱟᱹᱴᱭᱟᱹᱨ ᱦᱟᱺᱰᱤ ᱱᱮᱢᱟᱪᱟᱨ ᱠᱟᱛᱮ ᱫᱚᱦᱚ ᱦᱩᱭᱩᱜᱼᱟ᱾ ᱛᱟᱦᱞᱮ ᱱᱚᱣᱟ ᱟᱵᱚ ᱦᱟᱺᱰᱤ ᱨᱮᱱᱟᱜ ᱱᱚᱣᱟ ᱪᱚᱞ ᱛᱟᱵᱚᱱ᱾ ᱛᱟᱦᱞᱮ ᱚᱱᱟ ᱵᱟᱨ ᱦᱚᱲ ᱦᱟᱛ ᱦᱚᱛᱮ ᱢᱤᱫᱴᱟᱝ ᱠᱚᱲᱟ ᱦᱚᱯᱚᱱ ᱟᱨ ᱠᱩᱲᱤ ᱦᱚᱯᱚᱱ ᱪᱟᱞᱟ ᱦᱟᱺᱰᱤ ᱫᱚ ᱯᱤᱞᱪᱩ ᱦᱟᱲᱟᱢ ᱯᱤᱞᱪᱩ ᱵᱩᱰᱷᱤ ᱫᱚ ᱨᱟᱥᱟ ᱟᱨ ᱢᱮᱨᱟ ᱥᱚᱸᱜᱮ ᱢᱮᱥᱟ ᱢᱮᱱᱟᱜ ᱠᱤᱱ ᱠᱷᱟᱹᱛᱤᱨ ᱛᱮ ᱪᱟᱞᱟ ᱦᱩᱭᱩᱜᱼᱟ᱾ ᱱᱟᱭᱠᱮ ᱚᱱᱟ ᱫᱚ ᱥᱩᱯᱨᱩᱫᱟᱭ, ᱛᱤ ᱠᱨᱚᱥ ᱛᱟᱭᱟ, ᱰᱟᱺᱜᱩᱣᱟᱹ ᱜᱤᱫᱽᱨᱟᱹ ᱠᱚ ᱫᱩᱞᱟ ᱯᱷᱩᱲᱩᱜ ᱨᱮ, ᱚᱱᱟᱭ ᱥᱩᱯᱨᱩᱫᱟ᱾ ᱟᱵᱚᱨᱮᱱ ᱡᱟᱦᱟᱸ ᱪᱷᱟᱹᱴᱭᱟᱹᱨ ᱨᱮ ᱜᱤᱫᱽᱨᱟᱹ ᱥᱩᱯᱨᱩᱫᱚᱜ ᱫᱚ ᱫᱟᱜ ᱛᱮ ᱥᱩᱯᱨᱩᱫᱚᱜᱼᱟ᱾ ᱯᱳᱭᱞᱳ ᱫᱷᱚᱨᱚᱢ ᱨᱮ ᱮᱢᱟ ᱦᱩᱭᱩᱜᱼᱟ ᱡᱮ ᱡᱚᱦᱟᱨ ᱜᱚᱸᱥᱟᱭ ᱫᱷᱚᱨᱚᱢ, ᱱᱚᱜᱼᱚᱭ ᱛᱮᱦᱮᱧ ᱯᱷᱟᱞᱱᱟᱱ ᱦᱚᱯᱚᱱᱟᱜ ᱪᱟᱪᱳ ᱪᱷᱟᱹᱴᱭᱟᱹᱨ ᱧᱩᱛᱩᱢ ᱛᱮ ᱥᱩᱡ ᱫᱟᱜ ᱰᱟᱹᱰᱤ ᱫᱟᱜ ᱞᱮ ᱮᱢᱟᱢ ᱠᱟᱱᱟ, ᱱᱚᱣᱟ ᱛᱮᱜᱮ ᱟᱛᱟᱝ ᱠᱟᱭ ᱛᱮᱞᱟ ᱠᱟᱢᱮ, ᱫᱷᱚᱨᱚᱢ ᱨᱮ ᱟᱛᱟᱝ ᱛᱮᱞᱟᱭᱮᱢ, ᱥᱟᱹᱨᱤ ᱫᱷᱚᱨᱚᱢ ᱨᱮ ᱟᱹᱭᱩᱨ ᱠᱟᱭ ᱥᱩᱛᱩᱜ ᱠᱟᱭ ᱢᱮ᱾ ᱱᱚᱜᱼᱚᱭ ᱛᱟᱵᱚᱱ ᱟᱵᱚᱣᱟᱜ ᱪᱷᱟᱹᱴᱭᱟᱹᱨ᱾ ᱩᱱᱤ ᱥᱟᱶᱛᱮ ᱢᱟᱨᱟᱝ ᱵᱩᱨᱩ᱾ ᱛᱟᱦᱞᱮ ᱪᱷᱟᱹᱴᱭᱟᱹᱨ ᱨᱮᱫᱚ ᱫᱷᱚᱨᱚᱢᱮ ᱞᱟᱦᱟᱜᱼᱟ᱾ ᱫᱷᱚᱨᱚᱢᱟᱜ ᱠᱷᱚᱸᱰ ᱡᱩᱫᱤ ᱡᱟᱦᱮᱨ ᱨᱮ ᱵᱟᱝ ᱛᱟᱦᱮᱱᱟ, ᱛᱟᱦᱞᱮ ᱩᱱᱤ ᱫᱚ ᱚᱠᱟᱛᱮ ᱪᱟᱞᱟᱜᱼᱟᱭ? ᱫᱷᱚᱨᱚᱢᱟᱜ ᱡᱟᱦᱟᱸ ᱨᱩᱯ ᱦᱩᱭᱩᱜ ᱠᱟᱱᱟ ᱞᱩᱝᱛᱤ ᱨᱩᱯ ᱨᱮ, ᱢᱟᱨᱟᱝ ᱵᱩᱨᱩ ᱨᱩᱯ ᱨᱮ ᱡᱟᱶᱟᱭ ᱠᱚᱲᱟ, ᱡᱟᱦᱮᱨ ᱮᱨᱟ ᱨᱩᱯ ᱨᱮ ᱵᱟᱹᱦᱩ ᱠᱩᱲᱤ, ᱞᱩᱝᱛᱤ ᱨᱩᱯ ᱨᱮ ᱫᱷᱚᱨᱚᱢ, ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ, ᱱᱩᱠᱩ ᱢᱩᱞ ᱨᱩᱯ ᱨᱮ ᱢᱚᱬᱮ ᱠᱚ ᱛᱩᱨᱩᱭ ᱠᱚ᱾ ᱱᱚᱜᱼᱚᱭ ᱛᱚ ᱵᱤᱫᱷᱟᱱ᱾ ᱛᱟᱦᱞᱮ ᱡᱩᱫᱤ ᱟᱵᱚ ᱫᱷᱚᱨᱚᱢ ᱨᱮᱱᱟᱜ ᱯᱩᱛᱷᱤ ᱵᱟᱵᱚᱱ ᱮᱢ ᱞᱮᱫᱟ, ᱛᱟᱦᱞᱮ ᱠᱷᱟᱱ ᱚᱠᱚᱭ ᱞᱩᱝᱛᱤ ᱫᱚ ᱵᱤᱱᱟᱹ ᱞᱩᱝᱛᱤ ᱛᱮᱵᱚᱱ ᱵᱟᱯᱞᱟ ᱫᱟᱲᱮᱭᱟᱜᱼᱟ?